ᱱᱚᱣᱟᱴᱟᱜ ᱯᱞᱮᱱ ᱨᱮ ᱢᱚᱥᱛ ᱧᱮᱞᱚᱜ ᱠᱟᱱᱟ᱾ ᱱᱚᱣᱟᱴᱟᱜ ᱯᱞᱮᱱ ᱨᱮ ᱵᱚᱦᱩᱛ ᱢᱚᱥᱛ ᱧᱮᱞᱚᱜ ᱠᱟᱱᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱛᱮᱦᱮᱧᱟᱜ ᱪᱮᱫ ᱤᱧ ᱢᱮᱛᱟ ᱯᱮᱭᱟ, ᱛᱮᱦᱮᱧ ᱫᱚ ᱟᱹᱰᱤ ᱵᱷᱟᱹᱜᱤ ᱜᱮ ᱢᱤᱱᱟᱹᱧᱟ᱾ ᱛᱮᱦᱮᱧ ᱫᱚ ᱵᱮᱥ ᱪᱮᱦᱨᱟᱧ ᱵᱮᱥ ᱟᱠᱟᱱᱟ᱾ ᱮᱱᱛᱮ ᱨᱮᱦᱚᱸ ᱡᱟᱦᱟᱸ ᱨᱟᱱ ᱨᱮᱭᱟᱜ ᱠᱳᱴᱟ ᱛᱟᱦᱮᱱᱟ, ᱚᱱᱟ ᱫᱚ ᱯᱩᱨᱟᱹᱣ ᱫᱚᱨᱠᱟᱨ ᱜᱮ, ᱠᱚᱢᱯᱟᱞᱥᱟᱨᱤ ᱜᱮᱭᱟ ᱚᱱᱟ ᱠᱚᱫᱚ ᱡᱚᱛᱚ ᱦᱚᱲ ᱞᱟᱹᱜᱤᱫ ᱜᱮ᱾ ᱤᱧ ᱥᱩᱢᱩᱝ ᱫᱚ ᱵᱟᱝ ᱜᱮ, ᱟᱯᱮ ᱠᱚ ᱞᱟᱹᱜᱤᱫ ᱦᱚᱸ ᱡᱩᱫᱤ ᱡᱟᱦᱟᱱᱟᱜ ᱯᱮ ᱨᱩᱣᱟᱹᱜᱼᱟ ᱥᱮ ᱡᱟᱦᱟᱸ ᱛᱤᱱᱟᱹᱜ ᱚᱱᱟ ᱨᱟᱱ ᱨᱮᱭᱟᱜ ᱠᱳᱴᱟ ᱛᱟᱦᱮᱱᱟ, ᱚᱱᱟ ᱫᱚ ᱯᱩᱨᱟᱹᱣ ᱛᱟᱵᱚᱱ ᱯᱮ ᱜᱮ᱾ ᱟᱨ ᱱᱤᱛᱚᱜ ᱜᱮ ᱡᱟᱥᱴ ᱫᱟᱠᱟ ᱡᱚᱢ ᱦᱩᱭᱱᱟ, ᱱᱤᱛᱚᱜ 9:45 ᱵᱟᱡᱟᱜ ᱠᱟᱱᱟ᱾ ᱛᱮᱦᱮᱧ ᱦᱚᱸ ᱵᱷᱟᱜᱽᱫᱚᱲ ᱢᱮᱱᱟᱜᱼᱟ, ᱪᱮᱫ ᱯᱮ ᱞᱟᱹᱭᱟ, ᱢᱚᱛᱞᱚᱵ ᱠᱤ ᱵᱮᱯᱷᱟᱞᱛᱩ ᱫᱚ ᱵᱟᱝ ᱜᱮ, ᱠᱟᱹᱢᱤ ᱨᱮᱭᱟᱜ ᱡᱤᱱᱤᱥ ᱜᱮ ᱢᱮᱱᱟᱜᱼᱟ᱾ ᱛᱮᱦᱮᱧ ᱜᱮᱥ ᱟᱹᱜᱩ ᱢᱮᱱᱟᱜᱼᱟ, ᱪᱤᱠᱟᱹᱛᱮ ᱯᱨᱚᱵᱞᱮᱢ ᱦᱩᱭᱩᱜ ᱠᱟᱱᱟ, ᱱᱚᱝᱠᱟ ᱫᱟᱜ ᱵᱟᱲᱟᱭ ᱫᱟ ᱥᱮ, ᱛᱚ ᱪᱩᱞᱦᱟᱹ ᱨᱮᱭᱟᱜ ᱯᱨᱚᱵᱞᱮᱢ᱾ ᱜᱮᱥ ᱛᱟᱦᱮᱱ ᱠᱷᱟᱱ ᱫᱚ ᱜᱮᱥ ᱨᱮ ᱵᱮᱥ ᱪᱮᱦᱨᱟ ᱛᱮ ᱩᱛᱩ ᱫᱟᱠᱟ ᱵᱮᱱᱟᱜᱼᱟ᱾ ᱟᱨ ᱜᱚᱨᱚᱢ᱾ ᱟᱨ ᱤᱱᱟᱹ ᱯᱚᱨᱮ ᱚᱸᱰᱮ ᱠᱷᱚᱱ ᱦᱮᱡ ᱠᱟᱛᱮ ᱛᱮ ᱟᱨᱦᱚᱸ ᱢᱤᱫ ᱥᱮᱱ ᱪᱟᱞᱟᱣ ᱦᱩᱭᱩᱜᱼᱟ, ᱪᱤᱠᱟᱹᱛᱮ ᱴᱷᱤᱠᱟᱹ ᱜᱮᱭᱟ ᱯᱮ ᱥᱮ ᱟᱹᱰᱤ ᱡᱟᱹᱥᱛᱤ ᱜᱚᱨᱚᱢ ᱠᱟᱱᱟ᱾ ᱟᱨ ᱛᱟᱢ ᱰᱨᱤᱝᱠ᱾ ᱚᱱᱟ ᱫᱚ ᱵᱷᱤᱴᱟᱢᱤᱱ ᱥᱤ ᱵᱚᱞᱚᱱ ᱠᱟᱱᱟ ᱵᱷᱤᱛᱨᱤ ᱦᱟᱸᱜ᱾ ᱚᱨᱮᱧᱡᱽ᱾ ᱠᱚᱢᱡᱳᱨ ᱪᱟᱵᱟᱜ ᱠᱟᱱᱟ ᱥᱮ᱾ ᱵᱟᱝ, ᱰᱮᱸᱜᱟ ᱰᱩᱨᱤ ᱜᱮ ᱵᱟᱢ ᱥᱟᱢᱴᱟᱣ ᱫᱟᱲᱮᱭᱟᱜ ᱠᱟᱱᱟ᱾ ᱪᱮᱫ ᱡᱮᱢ ᱵᱟᱸᱫᱮ ᱠᱟᱱᱟ ᱵᱟᱵᱟ? ᱪᱮᱫ ᱵᱟᱸᱫᱮ ᱛᱟᱢ ᱱᱚᱣᱟ ᱫᱚ, ᱟᱢ ᱞᱟᱹᱭ ᱢᱮᱥᱮ᱾ ᱥᱟᱢᱴᱟᱣ ᱜᱮ ᱵᱟᱭ ᱫᱟᱲᱮᱭᱟᱜ ᱠᱟᱱᱟ᱾ ᱛᱮᱦᱮᱧ ᱥᱮᱛᱟᱜ ᱟᱹᱰᱤ ᱡᱟᱹᱥᱛᱤ ᱨᱟᱱ ᱡᱚᱢ ᱦᱩᱭᱩᱜ ᱠᱟᱱᱟ᱾ ᱟᱨ ᱱᱚᱛᱮ ᱨᱮ ᱯᱮᱭᱟ ᱢᱮᱱᱟᱜᱼᱟ, ᱱᱚᱛᱮ ᱨᱮ ᱯᱮᱭᱟ, ᱱᱚᱛᱮ ᱨᱮ ᱢᱤᱫᱴᱟᱝ, ᱯᱩᱱᱭᱟ᱾ ᱵᱟᱥ ᱤᱱᱟᱹᱜᱮ᱾ ᱛᱚ ᱫᱷᱟᱣᱲᱟ ᱫᱷᱟᱣᱲᱤ ᱡᱚᱢ ᱦᱩᱭ ᱞᱮᱱᱜᱮ᱾ ᱱᱚᱣᱟ ᱫᱚ ᱞᱚᱞᱚ ᱫᱟᱜ ᱠᱟᱱᱟ᱾ ᱨᱟᱱ ᱵᱮᱥᱤ ᱵᱟᱹᱧ ᱡᱚᱢ ᱫᱟᱲᱮᱭᱟᱜᱼᱟ, ᱩᱞᱟᱹ ᱩᱞᱟᱹ ᱜᱤᱧ ᱵᱩᱡᱷᱟᱹᱣᱟ ᱱᱚᱣᱟ ᱫᱚ᱾ ᱪᱮᱫ ᱤᱧ ᱢᱮᱛᱟ ᱯᱮᱭᱟ? ᱟᱨ ᱤᱧ ᱜᱮ ᱵᱮᱥᱤᱧ ᱨᱩᱣᱟᱹᱜᱼᱟ᱾ ᱦᱚᱲ ᱫᱚ ᱞᱟᱦᱟ ᱨᱟᱱ ᱠᱚ ᱡᱚᱢ ᱛᱮ ᱫᱟᱜ ᱠᱚ ᱧᱩᱭᱟ, ᱞᱮᱠᱤᱱ ᱤᱧ ᱫᱚ ᱩᱞᱴᱟᱹ ᱫᱷᱟᱨᱟ ᱜᱮ᱾ ᱚᱱᱠᱟᱛᱮ ᱥᱮ ᱢᱟᱱᱮ ᱦᱟᱲᱦᱟᱫ ᱵᱮᱥᱤ ᱵᱩᱡᱷᱟᱹᱣ ᱛᱚ ᱵᱟᱹᱧ ᱩᱫ ᱫᱟᱲᱮᱭᱟᱜᱼᱟ᱾ ᱛᱚᱠᱷᱚᱱ ᱮᱠᱫᱚᱢᱤᱧ ᱩᱞᱴᱟᱹᱧ ᱩᱰᱩᱠ ᱜᱤᱰᱤ ᱠᱟᱜᱼᱟ᱾ ᱛᱚ ᱚᱱᱟ ᱠᱷᱟᱹᱛᱤᱨ ᱛᱮ ᱞᱟᱦᱟ ᱫᱟᱜ ᱥᱚᱸᱜᱮ ᱮᱠᱫᱚᱢ ᱥᱟᱵᱟ ᱟᱫᱚ ᱩᱫ ᱩᱛᱟᱹᱨ᱾ ᱡᱚᱠᱷᱚᱱ ᱦᱩᱰᱤᱧ ᱨᱟᱱ ᱡᱚᱢ ᱦᱩᱭᱩᱜᱼᱟ, ᱩᱱ ᱫᱚ ᱴᱷᱤᱠ ᱜᱮ ᱴᱷᱤᱠᱟ᱾ ᱟᱨ ᱡᱚᱠᱷᱚᱱ ᱱᱩᱱᱟᱹᱜ ᱥᱮᱬᱟ ᱦᱟᱸᱜ ᱨᱟᱱ᱾ ᱟᱨ ᱱᱚᱣᱟᱴᱟᱜ ᱯᱟᱸᱡᱟ ᱯᱟᱸᱡᱟ ᱛᱮ, ᱢᱚᱛᱞᱚᱵ ᱠᱤ ᱟᱫᱷᱟ ᱜᱷᱚᱱᱴᱟ ᱠᱷᱚᱱ ᱦᱚᱸ ᱵᱮᱥᱤ ᱦᱩᱭᱱᱟ᱾ ᱱᱩᱭ ᱚᱠᱟ ᱨᱮᱪᱚ ᱫᱚᱦᱚ ᱞᱮᱫᱼᱟ, ᱥᱤᱢ ᱢᱟ ᱵᱟᱭ ᱴᱷᱤᱠᱟᱹᱭᱮᱫ ᱛᱟᱦᱮᱱᱟ᱾ ᱟᱹᱰᱤ ᱫᱤᱱ ᱨᱮᱭᱟᱜ ᱠᱟᱛᱷᱟ ᱠᱟᱱ ᱛᱟᱦᱮᱱᱟ, ᱢᱚᱛᱞᱚᱵ ᱠᱤ ᱟᱹᱰᱤ ᱫᱤᱱ ᱠᱷᱚᱱ ᱵᱟᱞᱮ ᱟᱹᱜᱩ ᱟᱠᱟᱫ ᱛᱟᱦᱮᱱᱟ ᱥᱮ, ᱚᱠᱚᱭ ᱦᱚᱸ ᱵᱟᱞᱮ ᱴᱷᱤᱠᱟᱹᱭᱮᱫ ᱛᱟᱦᱮᱱᱟ᱾ ᱜᱚᱴᱟ ᱦᱟᱱᱟ ᱟᱞᱢᱟᱨᱤ, ᱱᱟᱣᱟ ᱟᱞᱢᱟᱨᱤ, ᱮᱠᱫᱚᱢ ᱯᱚᱨᱮᱛᱮ ᱱᱚᱣᱟᱴᱟᱜ ᱟᱞᱢᱟᱨᱤ ᱞᱮ ᱧᱟᱢ ᱠᱮᱜᱼᱟ᱾ ᱪᱮᱫ ᱮᱢ ᱞᱟᱹᱭᱟ? ᱴᱷᱤᱠ ᱜᱮᱭᱟ᱾ 15 ᱠᱮᱡᱤ, ᱱᱚᱣᱟ ᱨᱮᱫᱚ ᱜᱮᱥ ᱠᱷᱟᱹᱞᱤ ᱠᱟᱛᱮ 15 ᱠᱮᱡᱤ᱾ 15 ᱥᱮ 25 ᱛᱟᱦᱮᱱᱟ? 15 ᱛᱟᱦᱮᱱᱟ᱾ ᱚ, 15 ᱠᱷᱚᱱ ᱫᱚ ᱵᱮᱥᱤ ᱛᱟᱦᱮᱱᱟ᱾ ᱛᱩᱞ ᱫᱟᱲᱮᱭᱟᱜ ᱜᱤᱭᱟᱹᱧ, ᱟᱞᱚᱢ ᱞᱟᱹᱭᱟ, ᱜᱮᱥ ᱯᱮᱨᱮᱡ ᱠᱟᱛᱮ ᱦᱚᱸᱧ ᱛᱩᱞ ᱫᱟᱲᱮᱭᱟᱜ ᱜᱮᱭᱟ᱾ ᱫᱟᱲᱮ ᱠᱩᱲᱤ᱾ ᱞᱤᱧ ᱨᱤᱥᱤᱵᱷ ᱠᱮᱭᱟ, ᱞᱮᱠᱤᱱ ᱜᱮᱥ ᱨᱮᱭᱟᱜ, ᱢᱟᱛᱨᱮ, ᱜᱮᱥ ᱨᱮᱭᱟᱜ ᱫᱟᱢ ᱯᱮ ᱟᱸᱡᱚᱢᱟ? 917 ᱴᱟᱠᱟ᱾ ᱢᱟᱱᱮ ᱜᱚᱵᱷᱚᱨᱱᱢᱮᱱᱴ ᱦᱩᱭ ᱠᱟᱛᱮ 917 ᱴᱟᱠᱟ᱾ ᱟᱨ ᱢᱤᱫᱴᱟᱝ ᱞᱚᱪᱟ ᱞᱤᱧ ᱥᱟᱶᱛᱮ ᱱᱚᱣᱟ ᱦᱩᱭᱱᱟ ᱠᱤ ᱟᱹᱞᱤᱧ ᱤᱱᱰᱮᱱ ᱣᱟᱞᱟ ᱞᱤᱧ ᱟᱹᱜᱩ ᱞᱮᱫ ᱛᱟᱦᱮᱱᱟ, ᱡᱚ ᱠᱤ ᱱᱚᱰᱮ HP ᱠᱚ ᱮᱠᱥᱮᱯᱴ ᱮᱫᱟ᱾ ᱦᱟᱱᱟ ᱫᱷᱟᱣ ᱦᱚᱸ ᱤᱱᱰᱮᱱ ᱞᱤᱧ ᱟᱹᱜᱩ ᱞᱮᱫᱼᱟ, ᱞᱮᱠᱤᱱ ᱩᱱ ᱫᱚ ᱮᱠᱥᱮᱯᱴ ᱠᱮᱜᱼᱟ ᱠᱚ᱾ ᱟᱫᱚ ᱞᱟᱹᱭ ᱠᱤ ᱯᱷᱟᱭᱤᱱ ᱟᱞᱮ ᱦᱚᱸ ᱮᱢᱟ ᱦᱩᱭᱩᱜ ᱛᱟᱞᱮᱭᱟ ᱡᱩᱫᱤ ᱮᱴᱟᱜ ᱠᱳᱢᱯᱟᱱᱤ ᱨᱮᱭᱟᱜ ᱡᱩᱫᱤ ᱞᱮ ᱨᱤᱥᱤᱵᱷ ᱠᱷᱟᱱ ᱫᱚ, ᱛᱚ 2600 ᱴᱟᱠᱟ᱾ ᱛᱚ ᱚᱱᱟ ᱠᱷᱟᱹᱛᱤᱨ ᱤᱧ ᱢᱚᱱᱮ ᱠᱮᱫᱟ ᱠᱤ ᱦᱮᱡ ᱠᱟᱛᱮ ᱟᱨ ᱢᱤᱫ ᱫᱷᱟᱣ ᱦᱮᱡ ᱜᱮ ᱦᱩᱭᱩᱜᱼᱟ ᱦᱟᱸᱜ᱾ ᱟᱨ ᱱᱤᱛᱚᱜ ᱟᱹᱰᱤ ᱜᱟᱱ ᱦᱚᱲ ᱫᱩᱫᱷᱤᱭᱟᱹ ᱠᱚ ᱪᱟᱞᱟᱜ ᱠᱟᱱᱟ᱾ ᱛᱮᱦᱮᱧ ᱟᱫᱷᱤᱠᱛᱟᱨ ᱦᱚᱲ ᱫᱩᱫᱷᱤᱭᱟᱹ ᱥᱳᱞ ᱠᱚ ᱪᱟᱞᱟᱜ ᱠᱟᱱᱟ᱾ ᱪᱤᱠᱟᱹᱛᱮ ᱛᱮᱦᱮᱧ ᱟᱹᱰᱤ ᱜᱮ ᱤᱱᱴᱟᱨᱮᱥᱴᱤᱝ ᱢᱮᱪ ᱠᱚ ᱢᱮᱱᱟᱜᱼᱟ᱾ ᱴᱷᱤᱠᱟᱹ ᱜᱮᱭᱟ ᱯᱮ, 2,80,000 ᱯᱷᱟᱥᱴ ᱯᱨᱟᱭᱤᱡᱽ ᱟᱨ 20,000 ᱴᱟᱠᱟ ᱮᱱᱴᱨᱤ᱾ ᱟᱨ ᱤᱧ ᱦᱚᱸᱧ ᱢᱚᱱᱮ ᱵᱟᱲᱟᱭᱮᱫᱼᱟ ᱦᱟᱸᱜ, ᱡᱩᱫᱤᱧ ᱧᱮᱞᱮᱫ ᱠᱷᱟᱱ ᱦᱟᱸᱜ, ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ ᱦᱟᱸᱜ ᱱᱚᱣᱟ ᱵᱷᱤᱰᱤᱭᱳ ᱛᱷᱨᱩ ᱛᱮ᱾ ᱱᱚᱰᱮ ᱫᱚ ᱵᱷᱤᱰᱤᱭᱳ ᱞᱤᱧ ᱟᱯᱞᱳᱰ ᱮᱫᱟ, ᱥᱤᱢᱟ ᱦᱟᱸᱜ, ᱪᱤᱠᱟᱹᱛᱮ ᱦᱟᱱᱛᱮ ᱨᱮ ᱩᱱᱟᱹᱜ ᱪᱮᱦᱨᱟ ᱱᱮᱴᱣᱟᱨᱠ ᱵᱟᱭ ᱧᱟᱢᱟ ᱥᱮ, ᱚᱱᱟ ᱠᱷᱟᱹᱛᱤᱨ ᱜᱮ ᱱᱚᱛᱮ ᱨᱮ ᱠᱟᱢ ᱛᱟᱢᱟᱢ ᱠᱟᱜ ᱦᱩᱭᱩᱜ ᱠᱟᱱᱟ᱾ ᱟᱯᱞᱳᱰ ᱞᱮᱠᱷᱟᱱ ᱜᱮ ᱯᱷᱤᱨ ᱚᱲᱟᱜ ᱞᱤᱧ ᱪᱟᱞᱟᱣ ᱩᱛᱟᱹᱨᱚᱜᱼᱟ ᱦᱟᱸᱜ᱾ ᱛᱩᱞ ᱫᱟᱲᱮᱭᱟᱜ ᱢᱮᱭᱟ? ᱫᱟᱲᱮᱭᱟᱜ ᱜᱮᱭᱟ᱾ ᱛᱩᱞ ᱫᱟᱲᱮᱭᱟᱜ ᱢᱮᱭᱟ? ᱢᱟ ᱛᱩᱞ ᱢᱮ᱾ ᱮ, ᱪᱩ, ᱪᱩ᱾ ᱱᱤᱛᱚᱜ ᱫᱷᱟᱹᱨᱤᱡ ᱛᱮ ᱟᱹᱣᱨᱤᱢ ᱱᱟᱹᱠᱤᱡᱚᱜᱼᱟ ᱥᱮ? ᱟᱫᱚ ᱪᱚᱞᱚ, ᱪᱚᱞᱚ᱾ ᱦᱮᱸ᱾ ᱵᱟᱦᱮᱨᱜᱚᱲᱟ ᱦᱮᱡ ᱦᱩᱭᱱᱟ᱾ ᱚᱵᱚᱥᱥᱳᱭ ᱯᱞᱮᱱ ᱫᱚ ᱵᱟᱭ ᱛᱟᱦᱮᱸ ᱠᱟᱱ ᱛᱟᱦᱮᱱᱟ ᱵᱟᱦᱮᱨᱜᱚᱲᱟ ᱦᱮᱡ ᱨᱮᱭᱟᱜ ᱫᱚ, ᱞᱮᱠᱤᱱ ᱦᱮᱡ ᱦᱩᱭᱱᱟ, ᱥᱟᱰᱮᱱ ᱯᱞᱮᱱᱤᱝ ᱵᱮᱱᱟᱣ ᱮᱱᱟ᱾ ᱟᱨ ᱠᱟᱹᱢᱤ ᱫᱚ ᱵᱮᱥᱤ ᱫᱚ ᱵᱟᱝᱜᱮ, ᱢᱤᱫᱴᱟᱝ ᱤᱨᱤᱞ ᱠᱩᱲᱤ ᱞᱟᱹᱜᱤᱫ ᱵᱞᱟᱣᱩᱡᱽ ᱦᱟᱛᱟᱣ ᱞᱟᱹᱭ ᱞᱮᱫ ᱛᱟᱦᱮᱱᱟ ᱟᱹᱰᱤ ᱫᱤᱱ ᱠᱷᱚᱱ, ᱟᱨ ᱢᱤᱫᱴᱟᱝ ᱢᱮᱢᱳᱨᱤ ᱠᱟᱨᱰ ᱦᱟᱛᱟᱣ᱾ ᱪᱤᱠᱟᱹᱛᱮᱧ ᱢᱚᱱᱮᱭᱮᱫ ᱠᱤ ᱛᱮᱦᱮᱧ ᱜᱟᱯᱟ ᱨᱮᱭᱟᱜ ᱵᱷᱤᱰᱤᱭᱳ ᱫᱚ ᱠᱟᱹᱡ ᱟᱞᱟᱜᱽ ᱜᱮ ᱞᱮᱵᱮᱞ ᱨᱮ ᱦᱤᱡᱩᱜᱼᱟ, ᱛᱚ ᱚᱱᱟ ᱠᱷᱟᱹᱛᱤᱨ ᱛᱮ ᱢᱮᱢᱳᱨᱤ ᱠᱟᱨᱰ ᱦᱟᱛᱟᱣ ᱡᱚᱨᱩᱨᱤ ᱜᱮᱭᱟ, ᱡᱚ ᱠᱤ ᱠᱮᱢᱮᱨᱟ ᱨᱮ ᱤᱧᱟᱹᱜ ᱢᱮᱢᱳᱨᱤ ᱠᱟᱨᱰ ᱵᱟᱹᱱᱩᱜᱼᱟ, ᱢᱚᱛᱞᱚᱵ ᱤᱧᱟᱹᱜ DSLR camera ᱨᱮ, ᱛᱚ ᱚᱱᱟ ᱠᱷᱟᱹᱛᱤᱨ ᱛᱮ᱾ चलो, ᱞᱟᱦᱟ ᱢᱮᱢᱳᱨᱤ ᱠᱟᱨᱰ ᱦᱟᱛᱟᱣ ᱞᱟᱹᱜᱤᱫ᱾ SanDisk का अच्छा कंपनी है ये तो। अच्छा कंपनी का है और ये कैमरा के लिए है ज़्यादातर। इसका? हाँ, है, मोबाइल में। ᱟᱢ ᱞᱟᱹᱭᱟ ᱱᱚᱣᱟ ᱵᱚᱫᱚᱞ ᱛᱮ ᱱᱚᱣᱟ ᱦᱟᱛᱟᱣ᱾ क्या बात है! ᱢᱚᱛᱞᱚᱵ, ᱦᱮᱸ, ᱢᱚᱛᱞᱚᱵ ᱟᱹᱰᱤ ᱜᱮ ᱥᱞᱤᱢ ᱜᱮ ᱵᱩᱡᱷᱟᱹᱜ ᱠᱟᱱᱟ, ᱯᱞᱟᱥ ᱨᱟᱣᱟᱞ ᱦᱚᱸ ᱨᱟᱣᱟᱞ ᱜᱮᱭᱟ᱾ ᱜᱳᱞᱰᱮᱱ ᱠᱟᱞᱟᱨ ᱟᱫᱚ ᱱᱚᱣᱟᱴᱟᱜ ᱫᱚ ᱴᱷᱤᱠ ᱜᱮ ᱧᱮᱞᱚᱜ ᱠᱟᱱᱟ᱾ ᱱᱚᱣᱟᱴᱟᱜ, ᱱᱚᱣᱟ ᱫᱚ ᱟᱹᱰᱤ ᱥᱮ ᱜᱮ ᱧᱮᱞᱚᱜ ᱠᱟᱱᱟ, ᱱᱚᱣᱟ ᱫᱚ ᱵᱟᱢ ᱧᱮᱞ ᱮᱫᱟ? ᱱᱚᱣᱟᱴᱟᱜ ᱦᱚᱸ ᱴᱷᱤᱠ ᱧᱮᱞᱚᱜ ᱠᱟᱱᱟ᱾ ᱦᱟᱱᱮ, ᱨᱮᱰ ᱣᱟᱞᱟ ᱦᱚᱸ ᱴᱷᱤᱠ ᱜᱮ ᱧᱮᱞᱚᱜ ᱠᱟᱱᱟ᱾ ᱟᱢ ᱫᱚ ᱵᱟᱢ ᱵᱟᱪᱷᱟᱣ ᱧᱟᱢ ᱫᱟᱲᱮᱭᱟᱜᱼᱟ, ᱵᱮᱠᱟᱨ᱾ ᱞᱚᱜᱚᱱ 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 ᱵᱟᱪᱷᱟᱣ ᱢᱮ᱾ ᱱᱚᱜᱼᱚᱭ ᱛᱚ ᱩᱱᱟᱹᱜ ᱠᱟᱞᱮᱠᱥᱚᱱ ᱢᱮᱱᱟᱜᱼᱟ᱾ ᱥᱚᱨᱚ ᱯᱷᱳᱱᱟᱭ ᱢᱮ᱾ ᱩᱱᱤ ᱠᱤ ᱵᱷᱤᱰᱤᱭᱳ ᱠᱚᱞᱤᱝ ᱮ? ᱦᱟᱯᱮ ᱯᱷᱳᱱᱟᱭ᱾ ᱱᱚᱣᱟᱴᱟᱜ ᱯᱞᱮᱱ ᱨᱮ ᱢᱚᱥᱛ ᱧᱮᱞᱚᱜ ᱠᱟᱱᱟ᱾ ᱱᱚᱣᱟᱴᱟᱜ ᱯᱞᱮᱱ ᱨᱮ ᱵᱚᱦᱩᱛ ᱢᱚᱥᱛ ᱧᱮᱞᱚᱜ ᱠᱟᱱᱟ᱾ ᱤᱧ ᱫᱚ ᱵᱟᱹᱧ ᱠᱩᱥᱤᱭᱟᱜ ᱠᱟᱱᱟ, ᱞᱮᱠᱤᱱ ᱱᱚᱝᱠᱟ᱾ 300᱾ ᱯᱞᱮᱱ ᱨᱮ ᱢᱚᱥᱛ ᱧᱮᱞᱚᱜ ᱠᱟᱱᱟ, ᱢᱚᱥᱛ᱾ ᱤᱧ ᱯᱷᱳᱱᱟᱭ ᱞᱮᱜᱟ ᱯᱮᱥᱮ, ᱨᱟᱠᱟᱵᱟᱭ ᱥᱮ ᱵᱟᱝᱜᱮ᱾ ᱪᱮᱫ ᱞᱮᱠᱟᱱᱟᱜ ᱨᱚᱝ ᱮ ᱞᱟᱹᱭ ᱞᱮᱫ ᱛᱟᱦᱮᱸ, ᱚᱱᱟ ᱞᱟᱦᱟ ᱞᱟᱹᱭ ᱢᱮ᱾ ᱜᱳᱞᱰᱮᱱ ᱟᱨ ᱯᱤᱝᱠ ᱥᱮ? ᱛᱚ ᱜᱳᱞᱰᱮᱱ ᱨᱮᱫᱚ ᱟᱫᱚ ᱟᱢ ᱦᱟᱛᱟᱣ ᱥᱟᱱᱟᱭᱮᱫ ᱢᱮᱭᱟ, ᱵᱟᱭ ᱠᱩᱥᱤᱭᱟᱜ ᱠᱷᱟᱱ ᱫᱚ ᱟᱢ ᱦᱟᱛᱟᱣ ᱢᱮ, ᱦᱟᱛᱟᱣ ᱢᱮ, ᱱᱚᱣᱟᱴᱟᱜ ᱦᱟᱛᱟᱣ ᱢᱮ ᱟᱢ ᱢᱟ᱾ ᱱᱚᱣᱟᱴᱟᱜ ᱟᱢ ᱦᱟᱛᱟᱣ ᱢᱮ᱾ ᱵᱮᱥᱤ ᱫᱚ ᱵᱟᱝᱜᱮ, ᱵᱟᱨᱭᱟ ᱵᱞᱟᱣᱩᱡᱽ ᱨᱮᱭᱟᱜ ᱜᱮ ᱛᱟᱦᱮᱸ ᱠᱟᱱ ᱛᱟᱦᱮᱱᱟ᱾ ᱟᱨ ᱱᱤᱛᱚᱜ ᱫᱚ ᱵᱮᱥᱤ ᱠᱟᱹᱢᱤ ᱫᱚ ᱵᱟᱹᱱᱩᱜᱼᱟ, ᱪᱤᱠᱟᱹᱛᱮ ᱦᱟᱸᱰᱮ 2 ᱵᱟᱡᱮ ᱛᱮᱦᱚᱸ ᱥᱮᱴᱮᱨ ᱦᱩᱭᱩᱜᱼᱟ᱾ ᱪᱤᱠᱟᱹᱛᱮ ᱦᱟᱸᱰᱮ ᱡᱟᱦᱟᱸ ᱯᱟᱝᱠᱷᱟ ᱥᱟᱨᱟ ᱞᱤᱧ ᱮᱢ ᱠᱟᱜᱼᱟ, ᱠᱩᱞᱟᱨ, ᱚᱱᱟ 2 ᱵᱟᱡᱮ ᱞᱟᱦᱟᱨᱮ ᱫᱚᱠᱟᱱᱮ ᱵᱚᱱᱫᱚᱭᱟ ᱦᱟᱸᱜ᱾ ᱛᱚ 2 ᱵᱟᱡᱮ ᱞᱟᱦᱟ ᱥᱮᱴᱮᱨ ᱦᱩᱭᱩᱜᱼᱟ᱾ ᱱᱤᱛᱚᱜ 12:30 ᱦᱩᱭᱩᱜ ᱠᱟᱱᱟ᱾ ᱟᱨ ᱵᱟᱡᱟᱨ ᱨᱮ ᱠᱟᱹᱡ ᱯᱩᱭᱥᱟᱹ ᱩᱰᱩᱠ ᱦᱩᱭᱩᱜᱼᱟ, ᱪᱤᱠᱟᱹᱛᱮ ᱯᱩᱨᱟᱹᱯᱩᱨᱤ ᱠᱮᱥ ᱜᱮ ᱵᱟᱹᱱᱩᱜ ᱟᱱᱟ᱾ ᱡᱟᱦᱟᱸ ᱛᱤᱱᱟᱹᱜ ᱫᱷᱟᱣ ᱱᱤᱛᱚᱜ ᱤᱧ ᱦᱟᱛᱟᱣ ᱠᱮᱜᱼᱟ, ᱡᱚᱛᱚ ᱜᱮ ᱚᱱᱞᱟᱭᱤᱱ ᱯᱮᱢᱮᱱᱴ᱾ ᱟᱨ ᱚᱱᱞᱟᱭᱤᱱ ᱯᱮᱢᱮᱱᱴ ᱵᱮᱥ ᱜᱮᱭᱟ᱾ ᱪᱟᱞᱟᱣ ᱦᱩᱭ ᱞᱮᱱ ᱜᱮ ᱵᱟᱡᱟᱨ ᱥᱮᱫ ᱱᱤᱛᱚᱜ ᱫᱚ, ᱤᱱᱟᱹ ᱯᱚᱨᱮ ᱯᱩᱭᱥᱟᱹ ᱩᱰᱩᱠ ᱦᱩᱭᱩᱜᱼᱟ ᱧᱮᱞ ᱜᱮ, ᱤᱱᱟᱹ ᱯᱚᱨᱮ ᱥᱚᱡᱷᱮ ᱚᱲᱟᱜ ᱩᱛᱟᱹᱨ ᱦᱟᱸᱜ᱾ ᱢᱮᱢᱳᱨᱤ ᱠᱟᱨᱰ ᱡᱟᱦᱟᱸ ᱦᱟᱛᱟᱣ ᱞᱮᱫ ᱛᱟᱦᱮᱱᱟ ᱥᱟᱱᱰᱤᱥᱠ ᱨᱮᱭᱟᱜ, ᱱᱚᱣᱟ ᱫᱚᱦᱚ ᱠᱟᱜ ᱢᱮ, ᱵᱷᱟᱹᱜᱤ ᱪᱮᱦᱨᱟ ᱫᱚᱦᱚ ᱠᱟᱜ ᱢᱮ᱾ Central bank. ᱥᱩᱨ ᱵᱷᱤᱰᱤᱭᱳ ᱵᱮᱱᱟᱣᱮᱫᱼᱟ᱾ ᱚᱸᱰᱮ ᱠᱚ ᱫᱟᱞ ᱞᱮᱫᱮᱭᱟ᱾ ᱮᱴᱤᱮᱢ ᱫᱚ ᱵᱷᱤᱰᱤᱭᱳ ᱵᱮᱱᱟᱣ ᱫᱚ ᱪᱤᱠᱟᱹ ᱠᱟᱫᱟ ᱮᱴᱤᱮᱢ ᱨᱮᱫᱚ? ᱡᱟᱦᱟᱸ ᱛᱤᱱᱟᱹᱜ ᱠᱨᱤᱢ ᱮᱢ ᱦᱟᱛᱟᱣᱟ, ᱦᱟᱛᱟᱣ ᱢᱮ᱾ 650 ml᱾ ᱟᱨᱚ ᱵᱟᱨᱭᱟ ᱯᱮ ᱦᱟᱛᱟᱣ ᱢᱮ, ᱪᱮᱫ ᱠᱚᱢ ᱦᱟᱛᱟᱣᱟ? ᱢᱤᱫᱴᱟᱝ ᱯᱷᱮᱥ ᱣᱟᱥ, ᱵᱟᱨᱭᱟ, ᱯᱮᱭᱟ, ᱯᱩᱱᱭᱟ᱾ 97 ᱴᱟᱠᱟ ᱞᱤᱴᱟᱨ ᱯᱮᱴᱨᱳᱞ, ᱢᱟᱱᱮ ᱚᱞᱢᱳᱥᱴ 100 ᱴᱟᱠᱟ ᱜᱮ᱾ ᱚᱱᱟᱴᱟᱜ ᱡᱤᱱᱤᱥ? ᱚ, ᱠᱮᱯᱟᱥᱤᱴᱟᱨ᱾ ᱪᱚᱞᱚ, ᱛᱩᱞ ᱢᱮ, ᱱᱚᱣᱟ ᱫᱚ ᱟᱢᱟᱜ ᱠᱟᱹᱢᱤ ᱠᱟᱱ ᱜᱮᱫᱚ᱾ ᱟᱹᱜᱩ ᱫᱟᱲᱮᱭᱟᱜ ᱟᱢ ᱥᱮ ᱵᱟᱝ ᱜᱮ? ᱵᱟᱭ ᱵᱷᱟᱨᱤᱭᱟ᱾ ᱦᱮᱸ, ᱟᱪᱪᱷᱟ᱾ ᱵᱷᱟᱹᱜᱤᱢ ᱠᱟᱹᱢᱤᱭᱮᱫᱟ᱾ ᱥᱚᱡᱷᱮ ᱚᱲᱟᱜ ᱩᱛᱟᱹᱨ ᱟᱫᱚ᱾ ᱢᱟ ᱥᱟᱢᱵᱟᱣ ᱩᱛᱟᱹᱨ ᱢᱮ᱾ ᱥᱟᱢᱵᱟᱣ ᱩᱛᱟᱹᱨ ᱢᱮ᱾ ᱛᱚ ᱱᱤᱛᱚᱜ ᱜᱮ ᱵᱟᱡᱟᱨ ᱠᱷᱚᱱ ᱦᱮᱡ ᱦᱩᱭᱱᱟ ᱟᱨ ᱟᱹᱰᱤ ᱜᱟᱱ ᱜᱮ ᱥᱟᱢᱟᱱ ᱦᱟᱛᱟᱣ ᱦᱩᱭᱱᱟ, ᱡᱟᱦᱟᱸ ᱛᱤᱱᱟᱹᱜ ᱯᱮ ᱧᱮᱞ ᱜᱮᱭᱟ᱾ ᱞᱮᱠᱤᱱ ᱱᱤᱛᱚᱜ ᱫᱚ ᱱᱚᱣᱟᱴᱟᱜ ᱢᱮᱢᱳᱨᱤ ᱠᱟᱨᱰ ᱡᱟᱦᱟᱸ ᱢᱮᱱᱟᱜᱼᱟ ᱥᱟᱱᱰᱤᱥᱠ ᱨᱮᱭᱟᱜ, ᱱᱚᱣᱟ ᱵᱚᱱ ᱴᱨᱟᱭᱟ᱾ ᱠᱮᱱᱚᱱ ᱨᱮᱭᱟᱜ 760D model ᱠᱟᱱᱟ᱾ ᱱᱚᱣᱟ ᱫᱚ ᱟᱹᱰᱤ ᱞᱟᱦᱟ ᱨᱮ ᱦᱟᱛᱟᱣ ᱞᱮᱫ ᱛᱟᱦᱮᱱᱟ, 2017 ᱨᱮ ᱵᱳᱫᱷᱚᱭ᱾ ᱱᱚᱣᱟ ᱫᱚ ᱤᱧ ᱢᱟᱢᱟᱭ ᱦᱟᱛᱟᱣ ᱫᱤᱧ ᱛᱟᱦᱮᱱᱟ᱾ ᱵᱚᱱ ᱞᱟᱜᱟᱣ ᱜᱮ ᱞᱮᱜᱮ᱾ 32 GB ᱨᱮᱭᱟᱜ ᱠᱟᱱ ᱜᱮᱭᱟ, ᱚᱱᱟ ᱠᱷᱚᱱ 128 ᱢᱮᱛᱟᱭ ᱠᱟᱱ ᱛᱟᱦᱮᱱᱟ, ᱛᱚ 128 GB ᱨᱮᱭᱟᱜ ᱫᱚ ᱵᱟᱹᱱᱩᱜᱼᱟ᱾ ᱛᱚ ᱱᱚᱣᱟ ᱛᱮᱜᱮ ᱠᱟᱹᱢᱤ ᱪᱟᱞᱟᱣ ᱦᱩᱭᱩᱜᱼᱟ᱾ ᱚᱞᱨᱮᱰᱤ ᱱᱚᱰᱮ ᱢᱤᱫᱴᱟᱝ ᱮᱰᱟᱯᱴᱟᱨ ᱦᱚᱸ ᱢᱮᱱᱟᱜ ᱜᱮᱭᱟ, ᱞᱮᱠᱤᱱ ᱢᱮᱢᱳᱨᱤ ᱠᱟᱨᱰ ᱤᱧ ᱢᱚᱱᱮ ᱵᱟᱲᱟᱭᱮᱫ ᱜᱮ ᱛᱟᱦᱮᱱᱟ, ᱞᱮᱠᱤᱱ DSLR ᱞᱟᱹᱜᱤᱫ ᱫᱚ ᱱᱚᱣᱟ ᱜᱮ ᱵᱷᱟᱹᱜᱤᱭᱟ᱾ ᱪᱤᱠᱟᱹᱛᱮ ᱱᱚᱣᱟ ᱫᱚ DSLR ᱞᱟᱹᱜᱤᱫ ᱜᱮ ᱵᱮᱱᱟᱣ ᱟᱠᱟᱱᱟ, ᱛᱚ ᱚᱱᱟ ᱫᱚᱵᱚᱱ ᱫᱚᱦᱚ ᱠᱟᱜᱼᱟ᱾ ᱯᱩᱨᱟᱹ ᱵᱮᱴᱨᱤ ᱰᱮᱛᱷ ᱜᱮᱭᱟ᱾ ᱦᱟᱱᱟᱴᱟᱜ ᱞᱟᱜᱟᱣ ᱢᱮ᱾ ᱟᱨ ᱢᱤᱫᱴᱟᱝ ᱞᱟᱜᱟᱣ ᱛᱮ ᱧᱮᱞ ᱢᱮ᱾ ᱛᱚ ᱜᱟᱯᱟ ᱢᱮᱭᱟᱝ ᱠᱷᱚᱱ ᱫᱚ ᱤᱧᱟᱹᱜ ᱵᱷᱤᱰᱤᱭᱳ ᱫᱚ ᱱᱚᱝᱠᱟ ᱵᱮᱱᱟᱜᱼᱟ ᱦᱟᱸᱜ, ᱱᱚᱝᱠᱟ ᱧᱚᱜ ᱠᱟᱛᱮ ᱦᱟᱸᱜ ᱨᱮᱠᱚᱨᱰᱤᱝ ᱜᱮ ᱞᱟᱹᱜᱤᱫ, ᱵᱩᱡᱷᱟᱹᱣ ᱠᱮᱫᱟᱢ ᱥᱮ? ᱞᱟᱦᱟ ᱢᱚᱛᱞᱚᱵ ᱠᱤ ᱱᱚᱣᱟ ᱛᱮᱫᱚ ᱦᱟᱸᱜ ᱠᱣᱟᱞᱤᱴᱤ ᱫᱷᱟᱨᱟ ᱯᱮ ᱧᱮᱞᱟ ᱦᱟᱸᱜ᱾ ᱱᱚᱣᱟ ᱛᱮᱫᱚ ᱱᱚᱣᱟ ᱠᱮᱢᱮᱨᱟ ᱠᱟᱱᱟ, ᱱᱚᱣᱟ ᱫᱚ ᱢᱳᱵᱟᱭᱤᱞ ᱠᱟᱱᱟ᱾ ᱱᱚᱣᱟ ᱛᱮᱫᱚ ᱠᱣᱟᱞᱤᱴᱤ ᱫᱷᱟᱨᱟ ᱵᱷᱤᱰᱤᱭᱳ ᱯᱮ ᱧᱮᱞᱟ ᱦᱟᱸᱜ᱾ ᱚᱱᱟ ᱠᱷᱟᱹᱛᱤᱨ ᱛᱮ ᱠᱮᱢᱮᱨᱟ ᱛᱮ ᱵᱮᱥᱤ ᱵᱟᱹᱧ ᱵᱮᱱᱟᱜ ᱛᱟᱦᱮᱱᱟ᱾ ᱪᱤᱠᱟᱹᱛᱮ ᱮᱰᱤᱴᱟᱢ ᱪᱤᱠᱟᱹᱛᱮ? ᱢᱚᱛᱞᱚᱵ ᱯᱷᱳᱱ ᱨᱮᱫᱚ ᱦᱮᱵᱤ ᱧᱚᱜᱚᱜ ᱠᱟᱱᱟ ᱥᱮ᱾ ᱟᱨ ᱞᱮᱯᱴᱚᱯ ᱩᱱᱫᱤᱱ ᱫᱚ CPU ᱵᱮᱥ ᱛᱟᱦᱮᱸ ᱠᱟᱱ ᱛᱟᱦᱮᱱᱟ, ᱚᱱᱟ ᱠᱷᱟᱹᱛᱤᱨ ᱛᱮ CPU ᱛᱤᱧ ᱠᱚᱨᱟᱣᱮᱫ ᱛᱟᱦᱮᱱᱟ, ᱞᱮᱠᱤᱱ CPU ᱠᱷᱟᱨᱟᱯ ᱟᱠᱟᱱᱟ᱾ ᱛᱚ ᱴᱷᱤᱠ ᱜᱮᱭᱟ, ᱚᱱᱟ ᱦᱚᱸ ᱥᱟᱨᱟᱧ ᱮᱢ ᱟᱠᱟᱫᱼᱟ, ᱛᱤᱥ ᱛᱮᱠᱚ ᱴᱷᱤᱠᱟᱹᱧ ᱠᱟᱱᱟ ᱞᱟᱹᱭ ᱢᱩᱥᱠᱤᱞ ᱜᱮᱭᱟ᱾ ᱟᱫᱚ ᱚᱱᱟ ᱢᱤᱫᱴᱟᱝ ᱠᱟᱛᱷᱟ ᱠᱟᱱᱟ ᱠᱤ ᱱᱚᱛᱮ ᱫᱚ ᱫᱚᱢᱮ ᱵᱷᱟᱨᱤᱭᱟ ᱥᱮ, ᱞᱟᱸᱜᱟ ᱪᱟᱵᱟᱜ ᱟᱢ, ᱛᱤᱱᱟᱹᱜ ᱜᱷᱟᱹᱲᱤᱡ ᱱᱚᱝᱠᱟᱢ ᱨᱟᱠᱟᱵᱟ? ᱟᱨ ᱵᱮᱴᱨᱤ ᱵᱮᱠᱟᱯ ᱵᱟᱭ ᱮᱢ ᱮᱫᱟ, ᱛᱚ ᱱᱟᱣᱟ ᱱᱟᱣᱟ ᱵᱮᱴᱨᱤᱧ ᱢᱚᱱᱮ ᱵᱟᱲᱟᱭᱮᱫᱟ᱾ ᱚᱱᱟ ᱛᱮᱫᱚ ᱪᱮᱦᱨᱟ ᱧᱚᱜ ᱧᱮᱞᱚᱜᱼᱟ ᱥᱮ ᱢᱤᱫᱴᱮᱱ ᱯᱷᱳᱴᱳ ᱠᱚ᱾ ᱟᱨ ᱱᱤᱛᱚᱜ ᱫᱚ ᱪᱮᱫ ᱦᱚᱸ ᱵᱟᱝᱜᱮ᱾ ᱪᱮᱫ ᱭᱟ? ᱦᱮᱸᱭᱟ, ᱧᱩᱨᱩᱜ ᱟᱹᱵᱤᱱ ᱭᱟ᱾ ᱱᱤᱛᱚᱜ ᱛᱩᱯᱩ ᱵᱟᱲᱟ ᱦᱩᱭᱩᱜᱼᱟ, ᱛᱩᱯᱩ ᱵᱟᱲᱟ ᱠᱟᱛᱮ ᱫᱩᱫᱷᱤᱭᱟᱹ ᱥᱳᱞ ᱪᱟᱞᱟᱜ ᱦᱩᱭᱩᱜᱼᱟ᱾ ᱫᱩᱫᱷᱤᱭᱟᱹ ᱥᱳᱞ ᱪᱟᱞᱟᱜ ᱦᱩᱭᱩᱜᱼᱟ, ᱚᱱᱟ ᱨᱮᱭᱟᱜ ᱵᱷᱤᱰᱤᱭᱳ ᱫᱚ ᱦᱤᱡᱩᱜ ᱠᱟᱱ ᱵᱷᱤᱰᱤᱭᱳ ᱨᱮᱯᱮ ᱧᱮᱞᱟ ᱦᱟᱸᱜ᱾ ᱛᱚ ᱱᱚᱣᱟᱴᱟᱜ ᱵᱷᱤᱰᱤᱭᱳ ᱫᱚ ᱡᱟᱦᱟᱸ ᱞᱮᱠᱟ ᱜᱮ ᱵᱮᱱᱟᱣ ᱮᱱᱟ, ᱯᱟᱞᱮ ᱯᱮ ᱠᱩᱥᱤᱭᱟᱜᱼᱟ᱾ ᱟᱨ ᱡᱩᱫᱤ ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱠᱟᱜ ᱛᱟᱵᱚᱱ ᱯᱮ, ᱟᱨ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱠᱟᱜ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮᱭᱟ᱾ ᱱᱤᱛᱚᱜ ᱛᱩᱯᱩ ᱵᱟᱲᱟ, ᱫᱟᱠᱟ ᱡᱚᱢ ᱵᱟᱲᱟ ᱠᱟᱛᱮ ᱜᱮ ᱤᱧ ᱦᱚᱸ ᱫᱩᱫᱷᱤᱭᱟᱹ ᱥᱳᱞ ᱵᱚᱞ ᱠᱷᱮᱞ ᱤᱧ ᱪᱟᱞᱟᱜ ᱠᱟᱱᱟ᱾ ᱟᱹᱰᱤ ᱦᱮᱵᱤ ᱯᱨᱟᱭᱤᱡᱽ ᱢᱮᱱᱟᱜᱼᱟ ᱥᱮ, 2,80,000 ᱴᱟᱠᱟ ᱯᱷᱟᱨᱥᱴ ᱯᱨᱟᱭᱤᱡᱽ᱾ ᱵᱟᱭ ᱵᱟᱭ᱾ ᱪᱮᱫ ᱞᱮ ᱱᱤᱛᱚᱜ? ᱦᱳᱭ, ᱱᱤᱛᱚᱜ ᱴᱷᱤᱠ ᱜᱮᱭᱟ᱾ ᱠᱷᱟᱹᱞᱤ ᱨᱟᱱ ᱜᱮ ᱧᱮᱞᱚᱜ ᱠᱟᱱᱟ ᱥᱮ? ᱤᱧ ᱵᱟᱞᱟᱨ ᱟᱠᱟᱱᱟᱹᱧ ᱥᱮ? ᱤᱧ ᱵᱟᱝ ᱵᱟᱞᱟᱨ ᱟᱠᱟᱱᱟᱹᱧ᱾ ᱱᱚᱣᱟ ᱨᱟᱱᱴᱟᱜ ᱜᱮ ᱯᱷᱳᱠᱟᱥ ᱢᱮ᱾ ᱨᱟᱱ ᱯᱷᱳᱠᱟᱥ ᱮᱱᱟ, ᱦᱚᱸ᱾ ᱯᱷᱳᱠᱟᱥ ᱟᱠᱟᱱᱟ ᱥᱮ? ᱦᱮᱸ᱾ ᱤᱧ ᱫᱚ ᱵᱟᱞᱟᱨ ᱠᱟᱹᱧ ᱢᱮ᱾ ᱱᱤᱛᱚᱜ ᱴᱷᱤᱠ ᱮᱱᱟ᱾ ᱴᱷᱤᱠ ᱜᱮᱭᱟ ᱥᱮ? ᱦᱚᱸ᱾ ᱠᱟᱴ ᱢᱮ᱾